ᱟᱫᱚ ᱱᱩᱠᱩ ᱦᱚᱸ ᱱᱚᱣᱟ ᱠᱚ, ᱴᱷᱤᱠᱤᱧ ᱢᱮᱱᱮᱫᱼᱟ ᱪᱮ ᱵᱟᱝ? ᱴᱷᱤᱠ ᱜᱮᱭᱟ᱾ ᱪᱟᱹᱠᱨᱤ ᱡᱤᱣᱤ ᱟᱠᱚᱣᱟᱜ ᱞᱟᱡ ᱯᱚᱨᱤᱵᱟᱨ ᱠᱚ ᱧᱮᱞᱟ, ᱚᱲᱟᱜ ᱠᱚ ᱵᱮᱱᱟᱣᱟ, ᱜᱤᱫᱽᱨᱟᱹ ᱠᱚ ᱯᱟᱲᱦᱟᱣ ᱠᱚᱣᱟ, ᱤᱱᱟᱹᱜ ᱜᱮ ᱫᱷᱚᱨᱚᱢ, ᱜᱩᱡᱩᱜ ᱪᱮᱠᱟᱜ ᱚᱱᱟ ᱥᱟᱞᱟᱜ ᱱᱩᱠᱩᱣᱟᱜ ᱠᱳᱱᱳ ᱢᱚᱛᱞᱚᱵ ᱵᱟᱹᱱᱩᱜ᱾ ᱛᱮᱥᱟᱨ ᱠᱟᱨᱚᱱ ᱦᱩᱭᱩᱜ ᱠᱟᱱᱟ, ᱟᱵᱚ ᱛᱟᱞᱟᱨᱮ ᱥᱟᱸᱜᱮ ᱟᱹᱫᱤᱵᱟᱹᱥᱤ ᱵᱩᱫᱽᱫᱷᱤᱡᱤᱵᱤ, ᱰᱟᱠᱛᱚᱨ, ᱤᱧᱡᱤᱱᱤᱭᱟᱨ, ᱚᱯᱷᱤᱥᱟᱨ, ᱩᱠᱤᱞ, ᱯᱨᱚᱯᱷᱮᱥᱚᱨ, ᱱᱩᱠᱩ ᱦᱚᱸ ᱵᱟᱠᱚ ᱜᱟᱞᱢᱟᱨᱟᱣᱟ᱾ ᱯᱮ ᱟᱸᱡᱚᱢ ᱟᱠᱟᱫ ᱠᱚᱣᱟ? ᱱᱩᱠᱩ ᱦᱚᱸ ᱟᱠᱚᱣᱟᱜ ᱞᱟᱡ ᱜᱮᱠᱚ ᱧᱮᱞᱮᱫ᱾ 4 ᱱᱚᱢᱵᱚᱨ ᱨᱮ ᱦᱤᱡᱩᱜ ᱠᱟᱱᱟ ᱟᱵᱚᱨᱮᱱ ᱥᱟᱸᱜᱮ ᱥᱠᱩᱞ ᱠᱚᱞᱮᱡᱽ ᱨᱮ ᱯᱟᱲᱦᱟᱜ ᱡᱩᱵᱚ ᱪᱷᱟᱛᱨᱚ ᱠᱚ ᱱᱚᱣᱟ ᱠᱚᱫᱚ ᱵᱟᱠᱚ ᱜᱟᱞᱢᱟᱨᱟᱣᱟ᱾ ᱠᱚᱲᱟ ᱠᱚᱫᱚ ᱵᱚᱞ ᱮᱱᱮᱡ ᱥᱮᱛᱟᱜ ᱟᱹᱭᱩᱵ, ᱠᱩᱲᱤ ᱠᱚ ᱰᱨᱟᱢᱟ ᱧᱮᱞ, ᱪᱮᱫ ᱠᱚᱪᱚ ᱢᱟᱱᱮ ᱯᱟᱛᱟ ᱠᱚ ᱦᱟᱱᱟ ᱱᱟᱣᱟ ᱠᱚᱨᱮ ᱜᱮ ᱢᱮᱱᱟᱜ ᱠᱚᱣᱟ᱾ ᱟᱵᱚᱣᱟᱜ ᱟᱹᱫᱤᱵᱟᱹᱥᱤ ᱥᱚᱢᱟᱡᱽ ᱜᱩᱡᱩᱜ ᱠᱟᱱᱟ, ᱫᱷᱚᱨᱚᱢ ᱜᱩᱡᱩᱜ ᱠᱟᱱᱟ, ᱢᱟᱱᱚᱛ ᱮ ᱧᱟᱢᱟ ᱵᱟᱭ ᱧᱟᱢᱟ, ᱱᱚᱣᱟ ᱨᱮᱭᱟᱜ ᱪᱟᱨᱪᱟ ᱵᱟᱹᱱᱩᱜᱼᱟ ᱥᱴᱩᱰᱮᱱᱴ ᱠᱚ ᱛᱟᱞᱟ᱾ ᱟᱨ 5 ᱱᱚᱢᱵᱚᱨ ᱠᱟᱨᱚᱱ ᱦᱩᱭᱩᱜ ᱠᱟᱱᱟ, ᱱᱚᱜᱼᱚ ᱱᱚᱣᱟ ᱠᱟᱱᱟ ᱡᱮᱛᱮ ᱠᱷᱚᱱ ᱢᱟᱨᱟᱝ ᱠᱟᱨᱚᱱ, ᱡᱮ ᱟᱹᱛᱩ ᱟᱹᱛᱩ ᱨᱮ ᱟᱵᱚᱨᱮᱱ ᱢᱟᱹᱡᱷᱤ ᱵᱟᱵᱟ ᱢᱮᱱᱟᱭᱟ ᱦᱮᱰᱢᱟᱥᱴᱚᱨ ᱞᱮᱠᱟ, ᱤᱧᱡᱤᱱ᱾ ᱱᱩᱠᱩ 100 ᱤᱧᱡᱤᱱ ᱨᱮ 99 ᱤᱧᱡᱤᱱ ᱫᱚ ᱢᱟᱨᱮ ᱵᱚᱦᱚᱜ, ᱢᱩᱨᱩᱠ ᱵᱚᱦᱚᱜ ᱟᱨ ᱵᱩᱞ ᱵᱚᱦᱚᱜ᱾ ᱦᱮᱸ ᱪᱮ ᱵᱟᱝ ᱜᱮ ᱞᱟᱹᱭ ᱯᱮ? ᱤᱱᱟᱹᱠᱷᱟᱱ ᱤᱧᱡᱤᱱ ᱜᱮ ᱵᱟᱭ ᱵᱟᱰᱟᱭᱟ ᱫᱷᱚᱨᱚᱢ ᱢᱟᱱᱚᱛ ᱢᱟᱱᱮ ᱪᱮᱫ, ᱥᱟᱱᱛᱟᱞᱤ ᱯᱟᱹᱨᱥᱤ ᱟᱨ ᱚᱞᱪᱤᱠᱤ ᱢᱟᱱᱚᱛ ᱢᱟᱱᱮ ᱪᱮᱫ, ᱵᱟᱠᱚ ᱵᱟᱰᱟᱭᱟ᱾ ᱟᱵᱚᱨᱮᱱ ᱢᱟᱹᱡᱷᱤ ᱫᱚ ᱵᱟᱠᱚ ᱚᱞ ᱯᱟᱲᱦᱟᱣ ᱟᱠᱟᱱᱟ ᱛᱚ᱾ ᱢᱟᱹᱡᱷᱤ ᱜᱤᱫᱽᱨᱟᱹ ᱜᱮ ᱢᱟᱹᱡᱷᱤ, ᱵᱚᱝᱥᱚ ᱯᱚᱨᱚᱢᱯᱚᱨᱟ ᱨᱮ᱾ ᱥᱚᱠᱛᱚᱭ ᱵᱩᱞᱩᱜ ᱨᱮᱦᱚᱸ ᱟᱨ ᱢᱩᱨᱩᱠ ᱮᱠᱫᱚᱢ ᱴᱷᱮᱯᱟ ᱪᱷᱟᱯ ᱨᱮᱦᱚᱸ ᱢᱟᱹᱡᱷᱤ ᱵᱟᱵᱟ ᱡᱚᱦᱟᱨᱟᱭ ᱢᱮ᱾ ᱢᱟᱱᱮ ᱢᱩᱨᱩᱠ ᱨᱟᱡᱟ ᱟᱹᱛᱩ ᱟᱹᱛᱩ ᱨᱮ ᱢᱮᱱᱟᱜ ᱠᱚᱣᱟ᱾ ᱢᱩᱨᱩᱠ ᱮᱠᱞᱟ ᱦᱚᱸ ᱵᱟᱝᱟ, ᱵᱩᱞ ᱠᱚᱜᱼᱟ, ᱟᱨᱦᱚᱸ ᱰᱟᱸᱰᱚᱢ ᱠᱟᱛᱮ ᱡᱚᱢ ᱧᱩ ᱨᱮᱭᱟᱜ ᱨᱟᱹᱥᱠᱟᱹ᱾ ᱱᱚᱝᱠᱟᱱ ᱠᱚᱜᱮ ᱡᱮᱛᱮ ᱟᱹᱛᱩ ᱨᱮ ᱢᱮᱱᱟᱜ ᱠᱚᱣᱟ, ᱵᱟᱝᱜᱟᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ᱾ ᱤᱱᱟᱹ ᱠᱷᱟᱱ ᱱᱚᱰᱮ ᱟᱯᱮ ᱠᱚ ᱵᱩᱡᱷᱟᱹᱣ ᱛᱮᱜᱮ ᱦᱩᱭᱩᱜᱼᱟ ᱡᱮ ᱡᱮᱛᱮ ᱟᱹᱛᱩ ᱨᱮ ᱡᱩᱫᱤ ᱢᱟᱹᱡᱷᱤ ᱠᱚ ᱱᱚᱝᱠᱟᱱ ᱠᱚᱜᱮ ᱵᱚ ᱧᱟᱢ ᱠᱚᱣᱟ, ᱤᱱᱟᱹᱠᱷᱟᱱ ᱩᱱᱤ ᱢᱟ ᱟᱹᱛᱩ ᱨᱤᱱ ᱦᱚᱲ ᱡᱩᱢᱤᱫ ᱠᱟᱹᱢᱤ ᱢᱟ ᱵᱟᱭ ᱡᱩᱢᱤᱫ ᱫᱟᱲᱮᱭᱟᱜᱼᱟ᱾ ᱪᱮ ᱫᱟᱲᱮᱭᱟᱜᱼᱟ? ᱪᱮ ᱫᱮᱞᱟ ᱵᱚᱱ ᱫᱷᱚᱨᱚᱢ ᱵᱚ ᱵᱟᱧᱪᱟᱣᱟ, ᱟᱯᱮ ᱟᱹᱛᱩ ᱨᱤᱱ ᱦᱤᱡᱩᱜ ᱯᱮ, ᱱᱚᱣᱟ ᱠᱚ ᱵᱟᱯᱮ ᱵᱤᱪᱟᱹᱨᱮᱜᱼᱟ, ᱱᱚᱝᱠᱟ ᱛᱮᱵᱚ ᱟᱫᱚᱜ ᱞᱟᱹᱜᱤᱫ᱾ ᱤᱱᱟᱹᱠᱷᱟᱱ ᱦᱩᱱᱟᱹᱝ ᱠᱚ ᱦᱤᱡᱩᱜ ᱜᱮᱭᱟ, ᱢᱟᱹᱡᱷᱤ ᱦᱚᱦᱚ ᱞᱮᱠᱷᱟᱱ ᱠᱚ ᱦᱤᱡᱩᱜᱼᱟ ᱪᱮ ᱵᱟᱝ? ᱦᱤᱡᱩᱜ ᱟᱠᱚ᱾ ᱟᱫᱚ ᱩᱭᱦᱟᱹᱨ ᱯᱮ, ᱱᱤᱛ ᱯᱟᱸᱪ ᱨᱟᱡᱽ ᱨᱮ ᱛᱤᱱᱟᱹᱜ ᱞᱟᱠᱷ ᱥᱟᱱᱛᱟᱲ ᱟᱹᱛᱩ ᱢᱮᱱᱟᱜᱼᱟ, ᱟᱨ ᱡᱮᱛᱮ ᱟᱹᱛᱩ ᱨᱮᱜᱮ ᱢᱤᱫᱴᱟᱝ ᱢᱟᱹᱡᱷᱤ ᱫᱚ ᱢᱮᱱᱟᱭ ᱜᱮᱭᱟ᱾ ᱡᱮᱛᱮ ᱢᱟᱹᱡᱷᱤ ᱜᱮ ᱦᱩᱱᱟᱹᱝ ᱱᱚᱣᱟ ᱫᱷᱚᱨᱚᱢ ᱵᱟᱧᱪᱟᱣ ᱞᱟᱹᱜᱤᱫ ᱦᱚᱲ ᱠᱚ ᱰᱟᱠᱨᱟ ᱟᱠᱚ ᱠᱷᱟᱱ, ᱦᱤᱡᱩᱜ ᱯᱮ ᱵᱚ ᱢᱤᱴᱤᱝᱟ, ᱟᱨ ᱵᱟᱝ ᱯᱮ ᱦᱮᱡ ᱟᱠᱟᱱ ᱠᱷᱟᱱ 1000 ᱤᱧ ᱯᱷᱟᱭᱤᱱ ᱯᱮᱭᱟ ᱚᱲᱟᱜ ᱚᱲᱟᱜ, ᱡᱮᱛᱮ ᱠᱚ ᱫᱟᱹᱲ ᱦᱤᱡᱩᱜᱼᱟ᱾ ᱟᱨ ᱤᱱᱟᱹ ᱠᱷᱟᱱ ᱢᱚᱭᱩᱨᱵᱷᱚᱸᱡᱽ ᱨᱮ 7 ᱞᱟᱠᱷ ᱥᱟᱱᱛᱟᱲ ᱦᱩᱱᱟᱹᱝ ᱵᱟᱨᱤᱯᱟᱫᱟ ᱠᱚ ᱥᱮᱱᱚᱜᱼᱟ᱾ ᱥᱮᱱᱚᱜᱼᱟ ᱪᱮ ᱠᱚ ᱵᱟᱝ? ᱥᱮᱱᱚᱜᱼᱟ᱾ ᱟᱫᱚ ᱱᱩᱠᱩ ᱡᱮᱛᱮ ᱢᱟᱹᱡᱷᱤ ᱜᱮ ᱫᱷᱚᱨᱚᱢ ᱪᱮᱫ, ᱵᱷᱟᱥᱟ ᱪᱮᱫ, ᱦᱟᱥᱟ ᱪᱮᱫ, ᱤᱡᱽᱡᱚᱛ ᱪᱮᱫ, ᱚᱞᱚᱜ ᱯᱟᱲᱦᱟᱜ ᱜᱤᱫᱽᱨᱟᱹ ᱱᱚᱠᱨᱤ ᱠᱚ ᱧᱟᱢᱟ ᱪᱮ ᱵᱟᱝᱟ, ᱡᱟᱦᱟᱸᱭᱮᱱ ᱜᱮᱠᱚ, ᱦᱟᱺᱰᱤ ᱧᱟᱢᱚᱜᱼᱟ᱾ ᱟᱫᱚ ᱱᱚᱣᱟ ᱟᱹᱫᱤᱵᱟᱹᱥᱤ ᱥᱚᱢᱟᱡᱽ ᱫᱚ ᱤᱧ ᱫᱚ ᱱᱚᱝᱠᱟᱧ ᱛᱩᱱᱩᱢ ᱧᱟᱢ ᱚᱰᱚᱠ ᱠᱮᱜᱼᱟ ᱡᱮ ᱱᱩᱠᱩ ᱢᱟᱹᱡᱷᱤ ᱯᱟᱨᱜᱟᱱᱟ ᱠᱚᱜᱮ ᱱᱚᱣᱟ ᱥᱚᱢᱟᱡᱽ ᱫᱚᱠᱚ ᱜᱚᱡᱮᱫᱼᱟ᱾ ᱠᱟᱨᱚᱱ ᱢᱟᱹᱡᱷᱤ ᱯᱟᱨᱜᱟᱱᱟ ᱟᱹᱛᱩ ᱨᱤᱱ ᱦᱚᱲ ᱡᱩᱢᱤᱫ ᱨᱮᱭᱟᱜ ᱵᱟᱠᱚ ᱠᱟᱹᱢᱤᱭᱮᱫᱼᱟ, ᱦᱟᱥᱟ ᱵᱷᱟᱥᱟ ᱡᱟᱹᱛᱤ ᱫᱷᱚᱨᱚᱢ ᱵᱟᱧᱪᱟᱣ ᱨᱮᱭᱟᱜ ᱵᱟᱠᱚ ᱠᱟᱹᱢᱤᱭᱮᱫᱼᱟ, ᱟᱨ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱧᱟᱢ ᱦᱤᱸᱥᱟᱹ ᱥᱩᱭᱟᱹ ᱵᱷᱳᱴ ᱠᱤᱨᱤᱧ ᱟᱹᱠᱷᱨᱤᱧ ᱠᱚ ᱵᱚᱱᱫᱚᱭᱟ, ᱱᱚᱣᱟ ᱦᱚᱸ ᱵᱟᱠᱚ ᱠᱟᱹᱢᱤᱭᱮᱫᱼᱟ᱾ ᱪᱮᱫ ᱠᱚ ᱠᱟᱹᱢᱤᱭᱮᱫᱼᱟ? ᱵᱟᱝ᱾ ᱱᱩᱠᱩ ᱢᱟ ᱛᱤᱱᱟᱹᱜ ᱦᱟᱺᱰᱤ ᱴᱩᱠᱩᱡ ᱚᱱᱟ ᱯᱤᱪᱷᱮ ᱨᱮᱜᱮ ᱢᱮᱱᱟᱜ ᱠᱚᱣᱟ᱾ ᱛᱚ ᱥᱚᱠᱛᱚ ᱦᱚᱲ ᱠᱚ ᱨᱩᱢᱩᱜᱼᱟ, ᱵᱩᱞᱩᱜᱼᱟ, ᱰᱟᱹᱱ ᱠᱚᱠᱚ ᱧᱟᱢ ᱠᱚᱣᱟ, ᱚᱡᱷᱟ ᱜᱩᱱᱤ ᱢᱩᱱᱤ ᱱᱚᱣᱟ ᱠᱚᱨᱮ ᱜᱮᱵᱚ ᱛᱷᱟᱹᱞᱤ ᱟᱠᱟᱱᱟ, ᱮᱠᱫᱚᱢ ᱵᱚ ᱛᱟᱭᱚᱢ ᱪᱟᱵᱟᱜ ᱠᱟᱱᱟ᱾ ᱟᱫᱚ ᱤᱱᱟᱹ ᱠᱷᱟᱱ ᱤᱧ ᱟᱯᱮ ᱢᱤᱢᱤᱫᱴᱟᱝ ᱛᱮ ᱢᱤᱢᱤᱫ ᱠᱟᱛᱷᱟᱧ ᱵᱩᱡᱷᱟᱹᱣ ᱯᱮᱭᱟ, ᱚᱱᱟᱜᱮ ᱵᱩᱡᱷᱟᱹᱣ ᱯᱮ ᱡᱮ ᱱᱤᱛ ᱫᱷᱚᱨᱚᱢ ᱟᱫ ᱟᱠᱟᱱ ᱠᱷᱟᱱ ᱵᱚ ᱟᱫᱚᱜᱼᱟ᱾ ᱵᱤᱡᱮᱯᱤ ᱥᱚᱨᱠᱟᱨ ᱟᱵᱚ ᱦᱤᱱᱫᱩ ᱰᱟᱵᱟ ᱨᱮ ᱠᱷᱟᱹᱲ ᱥᱟᱱᱟᱭᱮᱫ ᱵᱚᱱᱟ᱾ ᱫᱚᱥᱟᱨᱤᱧ ᱞᱟᱹᱭᱟᱫ ᱯᱮᱭᱟ, ᱥᱟᱸᱜᱮ ᱦᱚᱲ ᱠᱚ ᱜᱚᱲᱚᱜᱼᱟ, ᱛᱚᱵᱮ ᱮᱱᱟᱝ ᱫᱷᱚᱨᱚᱢ ᱵᱚ ᱡᱤᱛᱠᱟᱹᱨ ᱫᱟᱲᱮᱭᱟᱜᱼᱟ᱾ ᱟᱨ ᱥᱟᱸᱜᱮ ᱦᱚᱲᱟᱜ ᱫᱚ ᱵᱩᱡᱷᱟᱹᱣ ᱜᱮ ᱵᱟᱹᱱᱩᱜᱼᱟ᱾ ᱟᱨ ᱟᱹᱛᱩ ᱟᱹᱛᱩ ᱨᱮ ᱩᱱᱠᱩ ᱢᱤᱫᱴᱟᱝ ᱢᱩᱨᱩᱠ ᱢᱟᱹᱡᱷᱤ ᱢᱮᱱᱟᱭᱟ, ᱡᱟᱦᱟᱸᱭ ᱢᱮᱱᱟ, "ᱪᱷᱚᱲᱚ ᱱᱚᱣᱟ ᱫᱷᱚᱨᱚᱢ ᱠᱚᱫᱚ, ᱟᱵᱚ ᱫᱚᱵᱚ ᱧᱩ ᱞᱮᱜᱮ᱾" ᱟᱨ ᱩᱱᱤ ᱫᱚ ᱩᱞᱴᱟᱹ ᱜᱮ ᱵᱩᱡᱷᱟᱹᱣ ᱠᱚᱣᱟ, ᱟᱡᱟᱜ ᱵᱚᱦᱚᱜ ᱦᱚᱸ ᱩᱞᱴᱟᱹ ᱜᱮᱭᱟ ᱛᱚ, ᱵᱟᱭ ᱚᱞ ᱯᱟᱲᱦᱟᱣ ᱟᱠᱟᱱᱟ᱾ ᱱᱩᱭ ᱫᱚ ᱥᱚᱝᱵᱤᱫᱷᱟᱱ ᱟᱭᱤᱱ ᱪᱮᱫ ᱦᱚᱸ ᱵᱟᱭ ᱵᱟᱰᱟᱭᱟ᱾ ᱚᱱᱮ ᱢᱮᱱᱟ, ᱟᱵᱚ ᱫᱚ ᱱᱟᱦᱟᱜ ᱵᱚ ᱧᱟᱢ ᱠᱷᱟᱱ ᱵᱚ ᱧᱟᱢᱟ, ᱵᱟᱠᱷᱟᱱ ᱡᱟᱦᱟᱸᱭᱮᱱ ᱜᱮ᱾ ᱪᱮᱫᱟᱜ ᱱᱚᱣᱟ ᱵᱮᱠᱟᱨ ᱱᱚᱣᱟ ᱠᱚᱨᱮ ᱵᱚ ᱤᱭᱟᱹ ᱵᱟᱲᱟ, ᱚᱱᱠᱟ ᱜᱮ ᱜᱟᱞᱢᱟᱨᱟᱣ, ᱤᱱᱟᱹᱜ ᱜᱮ ᱵᱟᱰᱟᱭᱟ ᱛᱚ᱾ ᱟᱨ ᱟᱡ ᱢᱟ ᱱᱟᱦᱟᱜ ᱜᱩᱡᱩᱜ ᱜᱮᱭᱟ ᱧᱩ ᱧᱩ ᱛᱮ, ᱜᱤᱫᱽᱨᱟᱹ ᱠᱚᱦᱚᱸᱭ ᱜᱚᱡ ᱦᱚᱴᱚ ᱠᱟᱜ, ᱡᱟᱦᱮᱨ ᱦᱚᱸᱭ ᱜᱚᱡ ᱦᱚᱴᱚ ᱠᱟᱜ, ᱥᱟᱱᱛᱟᱲ ᱥᱚᱢᱟᱡᱽ ᱜᱮ ᱪᱟᱵᱟ ᱦᱚᱴᱚ ᱠᱟᱜ ᱠᱚ ᱱᱩᱠᱩ ᱢᱩᱨᱩᱠ ᱢᱟᱹᱡᱷᱤ ᱠᱚ᱾ ᱟᱫᱚ ᱟᱯᱮ ᱤᱧᱟᱹᱜ ᱱᱚᱣᱟ ᱚᱵᱡᱟᱨᱵᱷᱮᱥᱚᱱ ᱪᱮ ᱱᱚᱣᱟ ᱛᱩᱱᱩᱢ, ᱱᱚᱣᱟ ᱯᱷᱟᱭᱱᱰᱤᱝ ᱪᱮ ᱢᱟᱹᱡᱷᱤ ᱠᱚᱜᱮ ᱟᱹᱛᱩ ᱟᱹᱛᱩ ᱨᱮᱱ ᱦᱚᱲ ᱵᱟᱠᱚ ᱡᱩᱢᱤᱫ ᱠᱚ ᱠᱟᱱᱟ, ᱵᱟᱠᱚ ᱡᱟᱜᱣᱟᱨ ᱠᱚ ᱠᱟᱱᱟ, ᱟᱨ ᱟᱵᱚᱣᱟᱜ ᱵᱟᱹᱲᱤᱡ ᱡᱤᱱᱤᱥ ᱪᱟᱵᱟ ᱠᱟᱛᱮ ᱵᱮᱥ ᱡᱤᱱᱤᱥ, ᱦᱟᱥᱟ ᱵᱷᱟᱥᱟ, ᱡᱟᱹᱛᱤ ᱫᱷᱚᱨᱚᱢ ᱠᱚ ᱵᱟᱧᱪᱟᱣ ᱞᱟᱹᱜᱤᱫ ᱵᱟᱠᱚ ᱡᱩᱢᱤᱫ ᱠᱚ ᱠᱟᱱᱟ, ᱵᱟᱠᱚ ᱥᱟᱯᱲᱟᱣ ᱠᱚ ᱠᱟᱱᱟ, ᱵᱟᱠᱚ ᱛᱤᱸᱜᱩ ᱨᱟᱠᱟᱵ ᱠᱚ ᱠᱟᱱᱟ᱾ ᱱᱚᱣᱟ ᱠᱟᱱᱟ ᱜᱮᱭᱟ ᱛᱚ ᱠᱟᱛᱷᱟ? ᱱᱚᱜᱼᱚ ᱱᱚᱰᱮ ᱟᱯᱮ ᱵᱩᱡᱷᱟᱹᱣ ᱯᱮ, ᱠᱟᱨᱚᱱ ᱟᱯᱮ ᱫᱚ ᱱᱟᱦᱟᱜ ᱥᱮᱸᱜᱮᱞ ᱚᱵᱷᱤᱭᱟᱱ ᱨᱮᱱ ᱟᱹᱭᱩᱨᱤᱭᱟᱹ ᱠᱟᱱᱟ ᱯᱮ, ᱠᱟᱹᱢᱤᱭᱟᱹ ᱠᱚ ᱠᱟᱱᱟ ᱯᱮ᱾ ᱟᱨ ᱟᱵᱚ ᱫᱚ ᱱᱤᱛ ᱫᱚ ᱤᱧ ᱱᱚᱝᱠᱟᱧ ᱧᱮᱞᱮᱜᱼᱟ, ᱱᱚᱣᱟ ᱫᱚ ᱜᱚᱡ ᱥᱟᱱᱛᱟᱲ ᱥᱚᱢᱟᱡᱽ ᱠᱟᱱᱟ ᱪᱮ ᱟᱹᱫᱤᱵᱟᱹᱥᱤ ᱥᱚᱢᱟᱡᱽ ᱠᱟᱱᱟ? ᱟᱹᱛᱩ ᱟᱹᱛᱩ ᱨᱮ ᱜᱚᱡ ᱦᱚᱲ ᱜᱮ ᱢᱮᱱᱟᱜ ᱠᱚᱣᱟ, ᱡᱤᱣᱤᱫ ᱦᱚᱲ ᱠᱷᱟᱱ ᱫᱚᱠᱚ ᱵᱮᱨᱮᱫᱼᱟ ᱦᱩᱱᱟᱹᱝ᱾ ᱡᱟᱦᱟᱸᱭᱟᱜ ᱫᱷᱚᱨᱚᱢ ᱵᱟᱹᱱᱩᱜᱼᱟ, ᱩᱱᱤ ᱫᱚ ᱥᱮᱛᱟ ᱠᱟᱱᱟ, ᱵᱩᱡᱷᱟᱹᱣᱮᱫᱼᱟ ᱯᱮ? ᱥᱮᱛᱟ ᱟᱨ ᱦᱚᱲ ᱨᱮᱫᱚ ᱪᱮᱫ ᱯᱷᱟᱨᱟᱠ? ᱥᱮᱛᱟ ᱦᱚᱸ ᱞᱟᱡ ᱢᱮᱱᱟᱜᱼᱟ, ᱦᱚᱲᱟᱜ ᱦᱚᱸ ᱞᱟᱡ ᱢᱮᱱᱟᱜᱼᱟ, ᱞᱮᱠᱤᱱ ᱦᱚᱲᱟᱜ ᱫᱚ ᱫᱷᱚᱨᱚᱢ ᱦᱚᱸ ᱢᱮᱱᱟᱜᱼᱟ, ᱵᱷᱟᱥᱟ ᱦᱚᱸ ᱢᱮᱱᱟᱜᱼᱟ, ᱤᱡᱽᱡᱚᱛ ᱦᱚᱸ ᱢᱮᱱᱟᱜᱼᱟ᱾ ᱦᱚᱲ ᱡᱩᱫᱤᱢ ᱢᱮᱛᱟᱭᱟ, "ᱫᱤᱱ ᱜᱮ ᱡᱤᱞ ᱫᱟᱠᱟᱧ ᱮᱢᱟᱢᱟ, ᱞᱟᱢᱴᱟ ᱜᱮ ᱛᱟᱦᱮᱱ ᱢᱮ", ᱨᱮᱵᱮᱱᱟ ᱡᱟᱦᱟᱸᱭ? ᱯᱟᱪᱷᱮ ᱢᱩᱨᱩᱠ ᱦᱚᱲ ᱵᱚ ᱢᱮᱛᱟᱭ ᱠᱷᱟᱱ ᱨᱮᱵᱮᱱᱟ? ᱢᱩᱨᱩᱠ ᱦᱚᱲ ᱦᱚᱸ ᱵᱟᱭ ᱨᱮᱵᱮᱱᱟ, ᱩᱱᱤᱭᱟᱜ ᱦᱚᱸ ᱤᱡᱽᱡᱚᱛ ᱢᱮᱱᱟᱜᱼᱟ᱾ ᱟᱫᱚ ᱥᱮᱛᱟ ᱫᱚ ᱫᱷᱚᱨᱚᱢ ᱛᱟᱭ ᱵᱟᱹᱱᱩᱜᱼᱟ, ᱵᱷᱟᱥᱟ ᱛᱟᱭ ᱵᱟᱹᱱᱩᱜᱼᱟ, ᱤᱡᱽᱡᱚᱛ ᱦᱚᱸ ᱵᱟᱹᱱᱩᱜᱼᱟ, ᱛᱮ ᱞᱟᱢᱴᱟ ᱜᱮ ᱫᱟᱬᱟᱱ ᱠᱟᱱᱟ᱾ ᱚᱱᱟ ᱛᱮᱜᱮ ᱛᱚ ᱥᱮᱛᱟ ᱫᱚ᱾ ᱟᱫᱚ ᱟᱵᱚ ᱟᱹᱫᱤᱵᱟᱹᱥᱤ ᱥᱟᱱᱛᱟᱲ ᱦᱚᱸ ᱱᱤᱛ ᱫᱷᱚᱨᱚᱢ ᱜᱩᱡᱩᱜ ᱠᱟᱱ, ᱵᱷᱟᱥᱟ ᱜᱩᱡᱩᱜ ᱠᱟᱱ, ᱤᱡᱽᱡᱚᱛ ᱠᱚ ᱨᱮᱡ ᱵᱚᱱ ᱠᱟᱱ, ᱪᱟᱹᱠᱨᱤ ᱠᱚ ᱨᱮᱡ ᱵᱚᱱ ᱠᱟᱱ, ᱦᱟᱥᱟ ᱠᱚ ᱨᱮᱡ ᱵᱚᱱ ᱠᱟᱱ, ᱚᱱᱟ ᱞᱟᱹᱜᱤᱫ ᱢᱟ ᱟᱹᱛᱩ ᱟᱹᱛᱩ ᱨᱮ ᱢᱤᱴᱤᱝ, ᱡᱟᱜᱣᱟᱨ, ᱜᱟᱞᱢᱟᱨᱟᱣ ᱦᱩᱭᱩᱜ ᱠᱟᱱᱟ? ᱵᱟᱭ ᱦᱩᱭᱩᱜ ᱠᱟᱱᱟ᱾ ᱟᱨ ᱜᱟᱞᱢᱟᱨᱟᱣ ᱫᱚ ᱚᱠᱚᱭ ᱮᱦᱚᱵᱟ? ᱢᱟᱹᱡᱷᱤ ᱜᱮᱥᱮ ᱦᱩᱱᱟᱹᱝ ᱮ ᱮᱦᱚᱵᱟ᱾ ᱪᱟᱞᱟᱣ ᱵᱚᱱ ᱫᱷᱚᱨᱚᱢ ᱨᱮᱭᱟᱜ ᱵᱚ ᱜᱟᱞᱢᱟᱨᱟᱣ ᱞᱟᱹᱜᱤᱫ, 2021 ᱨᱮ ᱦᱚᱲ ᱠᱚ ᱞᱮᱠᱷᱟ ᱵᱚᱱ ᱞᱟᱹᱜᱤᱫ᱾ ᱫᱷᱚᱨᱚᱢ ᱵᱚ ᱟᱫ ᱟᱠᱟᱫ ᱠᱷᱟᱱ ᱟᱵᱚ ᱦᱚᱸᱵᱚ ᱟᱫᱚᱜᱼᱟ, ᱜᱤᱫᱽᱨᱟᱹ ᱯᱤᱫᱽᱨᱟᱹ ᱠᱚ ᱟᱫᱚᱜᱼᱟ᱾ ᱟᱫᱚ ᱱᱩᱭ ᱢᱟᱹᱡᱷᱤᱭᱟᱜ ᱫᱚ ᱠᱳᱱᱳ ᱱᱚᱣᱟ ᱨᱮᱭᱟᱜ ᱪᱤᱱᱛᱟᱹ ᱵᱟᱹᱱᱩᱜᱼᱟ᱾ ᱢᱮᱱᱟᱜᱼᱟ ᱯᱟᱪᱷᱮ ᱪᱤᱱᱛᱟᱹ? ᱵᱟᱹᱱᱩᱜᱼᱟ ᱪᱤᱱᱛᱟᱹ᱾ ᱯᱟᱸᱪ ᱨᱟᱡᱽ ᱫᱟᱬᱟ ᱠᱟᱛᱮ ᱧᱮᱞ ᱟᱠᱟᱫ, ᱡᱮᱛᱮ ᱟᱹᱛᱩ ᱨᱮ ᱢᱤᱫ ᱞᱮᱠᱟᱱ ᱢᱟᱹᱡᱷᱤ ᱜᱮ ᱢᱮᱱᱟᱜ ᱠᱚᱣᱟ, ᱢᱩᱨᱩᱠ ᱠᱚ, ᱢᱟᱨᱮ ᱠᱚ, ᱵᱩᱞᱩᱠ ᱠᱚ᱾ ᱟᱨ ᱥᱚᱝᱵᱤᱫᱷᱟᱱ ᱟᱹᱭᱤᱱ ᱪᱮᱫ ᱦᱚᱸ ᱵᱟᱠᱚ ᱵᱟᱰᱟᱭᱟ᱾ ᱱᱩᱠᱩ ᱜᱮ ᱟᱵᱚᱨᱮᱱ ᱨᱟᱡᱟ᱾ ᱢᱟᱹᱡᱷᱤ ᱵᱟᱵᱟ ᱡᱚᱦᱟᱨ᱾ ᱟᱨ ᱢᱟ ᱛᱟᱵᱚ ᱜᱚᱡ ᱵᱚᱱ ᱢᱮ᱾ ᱜᱚᱡ ᱪᱟᱵᱟᱭᱮᱫ ᱠᱚᱣᱟ ᱠᱚ᱾ ᱟᱫᱚ ᱱᱤᱛ ᱫᱚ ᱱᱚᱣᱟ ᱟᱵᱚ ᱥᱩᱫᱷᱟᱹᱨ ᱛᱮ ᱦᱩᱭᱩᱜᱼᱟ᱾ ᱪᱮ ᱟᱡ ᱛᱮ ᱥᱩᱫᱷᱟᱹᱨᱚᱜᱼᱟ? ᱟᱨ ᱞᱟᱜᱮ ᱥᱩᱫᱷᱟᱹᱨ ᱦᱩᱭᱩᱜᱼᱟ, ᱱᱤᱛ ᱜᱮ ᱥᱩᱫᱷᱟᱹᱨ ᱦᱩᱭᱩᱜᱼᱟ, ᱵᱟᱠᱷᱟᱱ ᱡᱚᱱᱜᱚᱱᱚᱱᱟ ᱯᱟᱨᱚᱢ ᱟᱠᱟᱱᱟ, 2021, ᱤᱱᱟᱹᱠᱷᱟᱱ ᱟᱨᱦᱚᱸ ᱦᱤᱡᱩᱜᱼᱟ 2031 ᱨᱮ᱾ ᱤᱱᱟᱹᱜ ᱛᱮᱫᱚ ᱟᱨ ᱥᱟᱱᱛᱟᱲ ᱟᱨ ᱥᱟᱨᱱᱟ ᱫᱷᱚᱨᱚᱢ ᱟᱨ ᱡᱟᱦᱮᱨ ᱠᱚᱫᱚ ᱵᱟᱭ ᱧᱟᱢᱚᱜᱼᱟ᱾ ᱪᱟᱵᱟ ᱩᱛᱟᱹᱨᱚᱜᱼᱟ᱾ ᱱᱤᱛ ᱦᱚᱸ ᱪᱟᱵᱟ ᱴᱷᱤᱠ ᱜᱮᱭᱟ, ᱱᱤᱛ ᱫᱚ ᱢᱮᱱᱟᱜᱼᱟ, ᱢᱟᱱᱮ ᱟᱵᱚᱣᱟᱜ ᱞᱟᱹᱜᱤᱫ ᱛᱮ, ᱥᱚᱨᱠᱟᱨᱟᱜ ᱞᱟᱹᱜᱤᱫ ᱫᱚ ᱵᱟᱹᱱᱩᱜᱼᱟ, ᱩᱱᱤᱭᱟᱜ ᱠᱟᱜᱚᱡᱽ ᱨᱮᱫᱚ ᱵᱟᱹᱱᱩᱜ ᱠᱚᱣᱟ᱾ ᱟᱢ ᱢᱤᱫᱴᱟᱝ ᱦᱟᱥᱟᱢ ᱪᱟᱥᱮᱜᱼᱟ, ᱚᱱᱟ ᱟᱢᱟᱜ ᱴᱤᱠᱚᱴ ᱨᱮ, ᱢᱟᱱᱮ ᱠᱟᱜᱚᱡᱽ ᱨᱮ ᱵᱟᱭ ᱚᱞ ᱠᱚᱜᱼᱟ, ᱮᱸᱰᱮᱠᱷᱟᱱ ᱟᱢᱟᱜ ᱫᱚ ᱵᱟᱝ ᱠᱟᱱᱟ ᱥᱮ᱾ ᱚᱠᱚᱭ ᱪᱚ ᱟᱨᱦᱚᱸ ᱚᱸᱰᱮ ᱦᱮᱡ ᱠᱟᱛᱮ ᱪᱟᱥ ᱮ ᱮᱦᱚᱵᱟ, ᱤᱱᱟᱹᱠᱷᱟᱱ ᱫᱚ ᱱᱮᱭᱟ᱾ ᱛᱟᱭᱚᱢ ᱩᱱᱤ ᱛᱷᱟᱱᱟ ᱣᱟᱞᱟ, ᱥᱚᱨᱠᱟᱨ ᱣᱟᱞᱟ, ᱠᱳᱨᱴ ᱣᱟᱞᱟ ᱢᱮᱱᱫᱟ, "ᱠᱟᱜᱚᱡᱽ ᱫᱮᱠᱷᱟᱣ᱾" ᱚᱱᱟ ᱠᱟᱜᱚᱡᱽ ᱢᱮᱱᱟ, "ᱵᱟᱹᱱᱩᱜᱼᱟ, ᱵᱟᱹᱱᱩᱜᱼᱟ", ᱮᱱᱠᱷᱟᱱ ᱥᱚᱨᱠᱟᱨᱟᱜ ᱠᱟᱱᱟ᱾ ᱚᱱᱠᱟ ᱜᱮ ᱟᱵᱚᱣᱟᱜ ᱫᱷᱚᱨᱚᱢ ᱫᱚ ᱞᱟᱢᱴᱟ ᱜᱮᱭᱟ᱾ ᱥᱚᱨᱠᱟᱨᱟᱜ ᱞᱟᱭᱥᱮᱱᱥ ᱵᱟᱹᱱᱩᱜᱼᱟ, ᱱᱚᱢᱵᱚᱨ᱾ ᱢᱚᱴᱚᱨ ᱜᱟᱹᱰᱤᱢ ᱠᱤᱨᱤᱧ ᱠᱮᱭᱟ, ᱢᱚᱴᱚᱨ ᱥᱟᱭᱠᱮᱞ, ᱯᱚᱴᱯᱚᱴᱤ, ᱟᱨ ᱱᱚᱢᱵᱚᱨ ᱦᱚᱸ ᱵᱟᱹᱱᱩᱜ, ᱠᱟᱜᱚᱡᱽ ᱦᱚᱸ᱾ ᱮᱱᱠᱷᱟᱱ ᱨᱳᱰ ᱮᱢ ᱪᱟᱞᱟᱜ ᱠᱷᱟᱱ ᱯᱩᱞᱤᱥ ᱣᱟᱞᱟ ᱢᱮᱱᱟᱭ, "ᱮᱭ, ᱨᱩᱠ, ᱨᱩᱠ, ᱱᱚᱢᱵᱚᱨᱴᱟ ᱱᱮᱭ ᱜᱟᱹᱰᱤ ᱨᱮ, ᱠᱟᱜᱚᱡᱽᱴᱟ ᱩᱴᱷᱟᱣ ᱱᱮᱭ, ᱩᱴᱷᱟᱣ ᱱᱮᱭ, ᱪᱚᱞ ᱛᱷᱟᱱᱟ ᱨᱮ᱾" ᱤᱫᱤ ᱢᱮᱭᱟ ᱪᱮ ᱵᱟᱝ? ᱤᱫᱤ ᱢᱮᱭᱟ᱾ ᱟᱵᱚᱣᱟᱜ ᱫᱷᱚᱨᱚᱢ ᱦᱚᱸ ᱚᱱᱠᱟ ᱜᱮ ᱢᱮᱱᱟᱜᱼᱟ᱾ ᱟᱫᱚ ᱢᱟᱹᱡᱷᱤ ᱵᱟᱵᱟ ᱟᱡ ᱜᱮ ᱵᱟᱭ ᱵᱟᱰᱟᱭᱟ ᱪᱮ ᱱᱚᱣᱟ ᱞᱟᱭᱥᱮᱱᱥ ᱞᱟᱹᱠᱛᱤ᱾ ᱦᱚᱞᱟ ᱜᱮ, ᱦᱚᱞᱟ ᱫᱚ ᱵᱟᱝ, ᱢᱟᱦᱫᱮᱨ ᱟᱹᱞᱤᱧ ᱵᱟᱝᱜᱟᱞ ᱨᱮᱞᱤᱧ ᱛᱟᱦᱮᱸ ᱠᱟᱱᱟ, ᱦᱚᱞᱟ ᱜᱮ ᱴᱟᱴᱟ ᱞᱤᱧ ᱦᱮᱡ ᱟᱠᱟᱱᱟ, ᱯᱷᱤᱨ ᱜᱟᱯᱟ ᱥᱮᱛᱟᱜ ᱨᱮᱜᱮ ᱱᱟᱦᱟᱜ ᱵᱟᱝᱜᱟᱞ ᱞᱤᱧ ᱨᱩᱣᱟᱹᱲᱟ᱾ ᱟᱫᱚ ᱱᱚᱝᱠᱟ ᱜᱮ ᱢᱤᱫᱴᱟᱝ ᱟᱹᱛᱩ ᱨᱮ ᱟᱹᱰᱤᱜᱟᱱ ᱢᱚᱦᱤᱞᱟ ᱠᱚ, ᱥᱟᱱᱛᱟᱲ ᱢᱚᱦᱤᱞᱟ ᱠᱚ ᱜᱟᱞᱢᱟᱨᱟᱣ ᱠᱟᱱᱟ, ᱫᱟᱜᱮᱫ ᱛᱟᱦᱮᱸᱫ᱾ ᱟᱞᱮᱭᱟᱜ ᱚᱱᱟ ᱤᱞᱮᱠᱥᱚᱱ ᱥᱚᱵᱷᱟ ᱫᱚ ᱫᱟᱜ ᱠᱟᱨᱚᱱ ᱛᱮ ᱵᱟᱭ ᱦᱩᱭ ᱫᱟᱲᱮᱭᱟᱜ ᱠᱟᱱ ᱛᱟᱦᱮᱸᱫ᱾ ᱟᱫᱚ ᱩᱱᱠᱩᱧ ᱢᱮᱛᱟ ᱠᱚ ᱠᱟᱱᱟ, ᱟᱵᱚᱣᱟᱜ ᱡᱟᱹᱛᱤ ᱯᱨᱚᱢᱟᱱ ᱯᱚᱛᱨᱚ ᱠᱟᱛᱷᱟ᱾ ᱟᱫᱚ ᱟᱵᱚᱭᱤᱡ ᱢᱤᱫᱴᱟᱝ ᱱᱮᱛᱟ, ᱵᱚᱭᱫᱚᱱᱟᱛᱷ ᱦᱟᱸᱥᱫᱟ ᱮ ᱢᱮᱱ ᱠᱮᱭᱟ, "ᱥᱟᱨ, ᱡᱟᱹᱛᱤ ᱯᱨᱚᱢᱟᱱ ᱫᱚ ᱵᱟᱠᱚ ᱵᱩᱡᱷᱟᱹᱣᱟ, ST card ᱢᱮᱛᱟ ᱠᱚᱢ᱾" ᱟᱫᱚᱧ ᱢᱮᱱᱟ, "ᱱᱚᱣᱟ ᱤᱝᱞᱤᱥ ᱛᱮ ᱪᱮᱫ ᱞᱮᱠᱟ ᱨᱮᱠᱚ ᱵᱩᱡᱷᱟᱹᱣᱟ? ST ᱫᱚ ᱡᱟᱹᱛᱤ ᱵᱟᱠᱚ ᱵᱩᱡᱷᱟᱹᱣᱟ?" ᱢᱮᱱᱮ ᱚᱱᱟ ᱨᱮᱭᱟᱜ ᱠᱟᱨᱚᱱ ᱢᱮᱱᱟᱜᱼᱟ, ᱱᱮᱛᱟᱨ ᱦᱟᱲᱟᱢ ᱵᱩᱰᱷᱤ ᱠᱚ ᱚᱱᱟ ᱯᱮᱱᱥᱚᱱ ᱧᱟᱢ ᱞᱟᱹᱜᱤᱫ ᱡᱟᱦᱟᱸᱭᱟᱜ ST card, ᱢᱟᱱᱮ ᱚᱱᱟ ᱡᱟᱹᱛᱤ ᱯᱨᱚᱢᱟᱱ ᱠᱟᱛᱷᱟ ᱜᱮ᱾ ᱟᱫᱚ ᱡᱮᱛᱮ ᱦᱟᱲᱟᱢ ᱵᱩᱰᱷᱤ ᱠᱚ ST card, ST card ᱫᱚᱠᱚ ᱪᱮᱫ ᱠᱮᱫᱟ᱾ ᱵᱩᱡᱷᱟᱹᱣᱮᱫᱼᱟ ᱯᱮ? ᱦᱳᱭ᱾ ᱚᱱᱟ ᱡᱟᱹᱛᱤ ᱯᱨᱚᱢᱟᱱ ᱯᱚᱛᱨᱚ, ᱥᱟᱱᱛᱟᱲ ᱠᱟᱱᱟᱢ, ᱚᱱᱟ ᱠᱟᱨᱰ ᱧᱟᱢᱚᱜ ᱠᱟᱱᱟ, ST card. ᱟᱫᱚ ᱚᱱᱠᱟ ᱜᱮ ᱟᱯᱮᱧ ᱪᱮᱫ ᱯᱮ ᱠᱟᱱᱟ ᱡᱮ ᱟᱵᱚᱣᱟᱜ ᱫᱷᱚᱨᱚᱢ ᱨᱮᱭᱟᱜ ᱠᱟᱨᱰ ᱵᱟᱹᱱᱩᱜᱼᱟ, ᱱᱤᱛ ᱫᱚ ᱱᱚᱢᱵᱚᱨ ᱵᱟᱹᱱᱩᱜᱼᱟ᱾ ᱤᱱᱟᱹᱠᱷᱟᱱ ᱞᱟᱢᱴᱟ ᱜᱮᱭᱟ ᱛᱟᱵᱚ ᱡᱟᱦᱮᱨ, ᱞᱟᱢᱴᱟ ᱜᱮᱭᱟ ᱢᱟᱹᱡᱷᱤ, ᱞᱟᱢᱴᱟ ᱜᱮᱭᱟ ᱱᱟᱭᱠᱮ, ᱥᱚᱨᱠᱟᱨ ᱫᱚ ᱵᱟᱭ ᱢᱟᱱᱟᱣ ᱟᱠᱟᱫᱟ᱾ ᱟᱵᱚ ᱦᱚᱸ ᱱᱤᱛᱚᱜ ᱟᱹᱫᱤᱵᱟᱹᱥᱤ ᱠᱟᱥᱴ ᱥᱟᱨᱴᱤᱯᱷᱤᱠᱮᱴ ᱵᱚᱱ ᱧᱟᱢ ᱟᱠᱟᱫ, ᱡᱟᱹᱛᱤ ᱯᱨᱚᱢᱟᱬ ᱯᱚᱛᱨᱚ᱾ ᱚᱱᱟᱛᱮ ᱥᱠᱩᱞ ᱠᱚᱞᱮᱡᱽ ᱨᱮ ᱟᱵᱚ ᱜᱤᱫᱽᱨᱟᱹ ᱠᱚ ᱚᱞ ᱯᱟᱲᱦᱟᱣ ᱫᱟᱲᱮᱭᱟᱜ ᱠᱟᱱᱟ, ᱱᱚᱠᱨᱤ ᱨᱮᱦᱚᱸ ᱡᱟᱭᱜᱟ ᱢᱮᱱᱟᱜᱼᱟ, ᱟᱨ ᱟᱹᱰᱤᱜᱟᱱ ᱡᱤᱱᱤᱥ᱾ ᱛᱚ ᱫᱷᱚᱨᱚᱢ ᱨᱮᱭᱟᱜ ᱟᱵᱚᱣᱟᱜ ᱱᱤᱛ ᱫᱚ ᱢᱟᱱᱚᱛ ᱵᱟᱹᱱᱩᱜᱼᱟ᱾ ᱟᱨ ᱟᱵᱚ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱱ ᱵᱚ ᱞᱟᱜᱟᱣ ᱟᱠᱟᱱᱟ, ᱪᱷᱩᱴᱟᱹᱣ ᱟᱠᱟᱱᱟ, ᱯᱟᱸᱪ ᱨᱟᱡᱽ ᱨᱮ ᱥᱟᱨᱱᱟ ᱫᱷᱚᱨᱚᱢ ᱠᱳᱰ ᱵᱚ ᱦᱟᱛᱟᱣᱟ᱾ ᱞᱮᱠᱤᱱ ᱟᱵᱚ ᱟᱹᱫᱤᱵᱟᱹᱥᱤ ᱥᱚᱢᱟᱡᱽ ᱡᱟᱦᱟᱸᱭ ᱞᱟᱹᱜᱤᱫ ᱱᱚᱣᱟ ᱵᱚ ᱠᱚᱭ ᱠᱟᱱᱟ, ᱩᱱᱠᱩ ᱫᱚ ᱵᱟᱠᱚ ᱜᱚᱲᱚᱜ ᱠᱟᱱᱟ᱾ ᱱᱚᱣᱟ ᱜᱮᱛᱚ ᱯᱨᱚᱢᱟᱱᱤᱛᱚᱜ ᱠᱟᱱᱟ᱾ ᱡᱟᱦᱟᱸᱭ ᱞᱟᱹᱜᱤᱫ ᱟᱵᱚ ᱵᱚ ᱨᱮᱞ ᱨᱳᱰ ᱪᱟᱠᱟ ᱡᱟᱢ ᱮᱫᱟ ᱵᱚ, ᱥᱟᱜᱟᱲ ᱵᱚ ᱪᱟᱞᱟᱣᱮᱫᱼᱟ ᱵᱚ, ᱢᱤᱴᱤᱝ ᱨᱮᱞᱤ ᱡᱩᱞᱩᱥ ᱮᱫᱟ, ᱩᱱᱠᱩ ᱫᱚ ᱫᱟᱢᱯᱟ ᱛᱟᱲᱟᱢ, ᱪᱮᱫ ᱦᱚᱸ ᱱᱚᱣᱟ ᱨᱮᱭᱟᱜ ᱪᱤᱱᱛᱟᱹ ᱵᱟᱹᱱᱩᱜ᱾ ᱤᱱᱟᱹ ᱠᱷᱟᱱ ᱟᱵᱚ ᱪᱮᱫ ᱵᱚ ᱪᱮᱠᱟᱭᱟ? ᱤᱧ ᱚᱱᱟ ᱵᱚᱦᱩᱛ ᱤᱧ ᱵᱤᱪᱟᱹᱨ ᱠᱮᱫᱟ, ᱪᱮᱫ ᱪᱮᱠᱟ ᱦᱩᱭᱩᱜᱼᱟ᱾ ᱟᱹᱰᱤ ᱫᱤᱱ ᱠᱷᱚᱱ ᱟᱵᱚ ᱵᱚ ᱨᱚᱲᱮᱫ ᱜᱮᱭᱟ, ᱞᱮᱠᱤᱱ ᱩᱱᱠᱩᱣᱟᱜ ᱫᱚ ᱱᱚᱣᱟ ᱨᱮ ᱠᱳᱱᱳ ᱤᱱᱴᱟᱨᱮᱥᱴ ᱵᱟᱹᱱᱩᱜ᱾ ᱟᱫᱚ ᱤᱱᱴᱟᱨᱮᱥᱴ ᱵᱟᱹᱱᱩᱜ ᱨᱮᱭᱟᱜ ᱠᱟᱨᱚᱱ ᱫᱚ ᱱᱚᱣᱟ ᱜᱮ ᱵᱩᱡᱷᱟᱹᱜ ᱠᱟᱱᱟ ᱡᱮ ᱥᱟᱸᱜᱮ ᱦᱚᱲ ᱟᱹᱛᱩ ᱫᱤᱥᱚᱢ ᱨᱮᱫᱚ ᱩᱱᱠᱩᱣᱟᱜ ᱢᱤᱫᱴᱟᱝ ᱜᱮ ᱛᱮᱛᱟᱝ ᱢᱮᱱᱟᱜᱼᱟ᱾ ᱛᱮᱛᱟᱝ ᱫᱚ ᱦᱩᱭᱩᱜ ᱠᱟᱱᱟ ᱡᱮ ᱟᱵᱚ ᱫᱚ ᱡᱚᱢ ᱧᱩ, ᱮᱱᱮᱡ ᱥᱮᱨᱮᱧ, ᱨᱟᱹᱥᱠᱟᱹ ᱨᱚᱢᱚᱡᱽ, ᱦᱟᱺᱰᱤ ᱠᱚ ᱧᱟᱢᱚᱜ ᱢᱟ, ᱪᱟᱠᱷᱱᱟ ᱠᱚ, ᱮᱱᱮᱡ ᱥᱮᱨᱮᱧ, ᱱᱚᱣᱟ ᱠᱚ, ᱴᱷᱤᱠ ᱜᱮᱭᱟ?